ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱜᱩᱰ ᱢᱚᱨᱱᱤᱝ ᱡᱚᱛᱚ ᱠᱚᱜᱮ᱾ ᱟᱨ ᱱᱤᱛᱚᱝ 8:30 ᱦᱩᱭᱩᱜ ᱠᱟᱱᱟ ᱟᱨ ᱱᱤᱛᱚᱝ ᱵᱞᱚᱜ ᱤᱧ ᱥᱴᱟᱨᱴ ᱮᱜᱼᱟ᱾ ᱛᱮᱦᱮᱧ ᱫᱚ ᱟᱹᱰᱤ ᱠᱤᱪᱷᱩ ᱞᱮ ᱠᱟᱹᱢᱤ ᱞᱟᱹᱜᱤᱫ᱾ ᱟᱨ ᱚᱲᱟᱜ ᱠᱚᱞᱮ ᱥᱟᱯᱷᱟᱭᱟ, ᱢᱚᱛᱞᱚᱵ ᱞᱩᱸᱰᱟᱹ ᱠᱚ ᱡᱚᱜ ᱫᱚᱞᱮ ᱡᱚᱜ ᱯᱩᱨᱟᱹᱣ ᱠᱟᱜᱼᱟ, ᱞᱩᱸᱰᱟᱹ ᱠᱚ ᱢᱮᱱᱟᱜ ᱜᱮᱭᱟ᱾ ᱫᱟᱠᱟ ᱩᱛᱩ ᱠᱚᱢᱯᱞᱤᱴ ᱟᱠᱟᱜᱼᱟ ᱞᱮ᱾ ᱥᱤᱢ ᱠᱚ ᱢᱮᱱᱟᱜ ᱠᱚᱣᱟ ᱵᱷᱟᱹᱭ, ᱚᱱᱟᱛᱮ ᱜᱚᱴᱟ ᱠᱚ ᱨᱟᱜᱮᱜᱼᱟ, ᱠᱩᱠᱩᱨᱤᱪᱩᱫ ᱵᱟᱲᱟᱭᱮᱜᱼᱟ ᱠᱚ᱾ ᱟᱨ ᱟᱹᱰᱤ ᱰᱷᱮᱨ ᱥᱤᱢ ᱠᱚ ᱢᱮᱱᱟᱜ ᱠᱚᱣᱟ᱾ ᱪᱮᱫ ᱞᱮᱠᱟ ᱟᱸᱡᱚᱢᱚᱜ ᱠᱟᱱᱟ? ᱟᱨ ᱪᱮᱫ ᱯᱮ ᱪᱤᱠᱟᱹᱭᱟ? ᱦᱟᱭ, ᱥᱮ, ᱦᱟᱭ, ᱦᱟᱭ, ᱦᱟᱭ᱾ ᱚᱱᱛᱮ ᱨᱮᱞᱮ ᱛᱮᱭᱟᱨ ᱠᱮᱜᱼᱟ᱾ ᱟᱨ ᱛᱮᱭᱟᱨ ᱢᱚᱛᱞᱚᱵ ᱥᱮᱰ ᱞᱮ ᱞᱟᱜᱟᱣ ᱦᱚᱪᱚ ᱠᱮᱜᱼᱟ, ᱛᱚ ᱟᱹᱰᱤ ᱰᱷᱮᱨ ᱞᱩᱜᱽᱲᱤ ᱠᱚ ᱤᱱᱟᱹ ᱦᱤᱞᱳᱜ ᱢᱚᱛᱞᱚᱵ ᱦᱳᱞ ᱠᱮᱜᱼᱟ ᱥᱮ ᱠᱚ, ᱮᱱᱠᱷᱟᱱ ᱚᱱᱟ ᱞᱩᱜᱽᱲᱤ ᱠᱚ ᱯᱩᱨᱟᱹ ᱜᱟᱱᱫᱟᱭᱮᱱᱟ, ᱚᱱᱟ ᱥᱩᱨ ᱨᱮ ᱚᱴᱟᱝ ᱮᱱᱟ, ᱢᱚᱛᱞᱚᱵ ᱚᱱᱟ ᱵᱟᱹᱞᱤ ᱠᱚ, ᱮᱱᱠᱷᱟᱱ ᱫᱚᱢᱮ ᱚᱸᱡᱽᱨᱟᱭᱮᱱᱟ᱾ ᱛᱚ ᱚᱱᱟ ᱠᱚ ᱱᱤᱛᱚᱜ ᱫᱚ ᱥᱟᱯᱷᱟ ᱦᱩᱭᱩᱜᱼᱟ᱾ ᱟᱹᱰᱤ ᱰᱷᱮᱨ ᱠᱟᱹᱢᱤ ᱢᱮᱱᱟᱜᱼᱟ, ᱢᱚᱛᱞᱚᱵ ᱟᱨ ᱞᱩᱸᱰᱟᱹ ᱢᱟᱛᱚ ᱢᱟᱨᱟᱝ ᱜᱮᱭᱟ ᱥᱮ, ᱩᱱᱟᱹᱜ ᱦᱚᱸ ᱵᱟᱭ ᱦᱩᱰᱤᱧᱟ᱾ ᱢᱚᱛᱞᱚᱵ ᱦᱟᱱᱛᱮ ᱢᱟ ᱯᱩᱨᱟᱹ ᱞᱮ ᱡᱮᱨᱮᱲ ᱟᱠᱟᱜᱼᱟ, ᱮᱱᱠᱷᱟᱱ ᱚᱱᱛᱮ ᱢᱟ ᱢᱚᱛᱞᱚᱵ ᱤᱭᱟᱹ ᱦᱩᱭᱩᱜᱼᱟ, ᱜᱩᱨᱤᱡ ᱦᱩᱭᱩᱜᱼᱟ᱾ ᱛᱚ ᱟᱨ ᱰᱟᱝᱨᱤ ᱠᱚᱢᱟ ᱵᱟᱹᱱᱩᱜ ᱠᱚᱣᱟ, ᱛᱚ ᱮᱱᱠᱷᱟᱱ ᱚᱱᱟ ᱦᱚᱸ ᱠᱟᱹᱴᱤᱡ ᱠᱚᱥᱴᱚᱜ ᱜᱮᱭᱟᱞᱮ, ᱧᱟᱢ ᱟᱹᱜᱩ ᱦᱩᱭᱩᱜᱼᱟ ᱟᱨ ᱜᱩᱨᱤᱡ ᱵᱟᱲᱟ ᱦᱩᱭᱩᱜᱼᱟ᱾ ᱛᱚ ᱪᱚᱞᱚ, ᱛᱮᱦᱮᱧᱟᱜ ᱵᱞᱚᱜ ᱫᱚ ᱥᱴᱟᱨᱴ ᱮᱱᱟ ᱱᱤᱛᱚᱝ ᱠᱷᱚᱱ ᱜᱮ᱾ ᱠᱚᱱᱴᱤᱱᱤᱭᱩ ᱛᱟᱦᱮᱱ ᱯᱮ, ᱟᱞᱚ ᱯᱮ ᱥᱠᱤᱯᱟ, ᱧᱮᱞ ᱯᱩᱨᱟᱹᱣ ᱠᱟᱜ ᱯᱮ ᱮᱱᱰᱤᱝ ᱛᱟᱠ᱾ ᱛᱚ ᱪᱚᱞᱚ ᱛᱚᱵᱮ᱾ ᱟᱨ ᱱᱚᱜᱼᱚᱭ ᱛᱟᱨᱟ ᱱᱚᱰᱮ ᱫᱚ ᱠᱷᱩᱞᱟ ᱛᱟᱦᱮᱸ ᱞᱮᱱᱟ, ᱛᱚ ᱱᱚᱰᱮ ᱞᱮ ᱥᱮᱰ ᱠᱮᱜᱼᱟ᱾ ᱟᱨ ᱱᱚᱜᱼᱚ ᱱᱚᱝᱠᱟ ᱠᱚ ᱰᱨᱤᱞ ᱠᱮᱜᱼᱟ ᱥᱮ ᱱᱚᱜᱼᱚ ᱱᱚᱣᱟ ᱠᱚᱨᱮ ᱮᱠᱫᱚᱢ ᱱᱚᱝᱠᱟ ᱛᱮ ᱜᱚᱴᱟ ᱠᱚ ᱦᱳᱞ ᱠᱮᱜᱼᱟ᱾ ᱦᱟᱱᱟ ᱥᱟᱭᱤᱰ ᱦᱚᱸᱠᱚ ᱦᱳᱞ ᱠᱮᱜᱼᱟ, ᱮᱱᱠᱷᱟᱱ ᱫᱚ ᱚᱱᱟ ᱞᱟᱹᱜᱤᱫ ᱯᱩᱨᱟᱹ ᱤᱭᱟᱹᱭᱮᱱᱟ, ᱢᱚᱛᱞᱚᱵ ᱚᱴᱟᱝ ᱮᱱᱟ ᱚᱡᱽᱨᱟ, ᱚᱱᱟ ᱞᱟᱹᱜᱤᱫ ᱞᱩᱜᱽᱲᱤ ᱠᱚ ᱮᱠᱫᱚᱢ ᱚᱡᱽᱨᱟᱭᱮᱱᱟ ᱜᱚᱴᱟ, ᱢᱚᱛᱞᱚᱵ ᱚᱴᱟᱝ ᱮᱱᱟ ᱥᱮ ᱜᱚᱴᱟ ᱯᱟᱲᱟ, ᱮᱱᱠᱷᱟᱱ ᱫᱚ ᱚᱱᱟᱛᱮ ᱢᱚᱛᱞᱚᱵ ᱠᱷᱟᱨᱟᱯ ᱮᱱᱟ, ᱢᱚᱛᱞᱚᱵ ᱚᱡᱽᱨᱟᱭᱮᱱᱟ᱾ ᱱᱚᱜᱼᱚ ᱱᱚᱝᱠᱟ ᱠᱚ ᱯᱷᱤᱴ ᱟᱫ ᱞᱮᱭᱟ᱾ ᱱᱚᱜᱼᱚᱭ ᱚᱱᱟ ᱥᱮᱰ ᱞᱮ ᱞᱟᱜᱟᱣ ᱠᱮᱜᱼᱟ, ᱱᱚᱜᱼᱚᱭ ᱱᱚᱝᱠᱟ᱾ ᱢᱚᱛᱞᱚᱵ ᱚᱱᱟ ᱣᱟᱥᱤᱝ ᱢᱮᱥᱤᱱ ᱢᱮᱱᱟᱜᱼᱟ ᱥᱮ, ᱮᱱᱠᱷᱟᱱ ᱣᱟᱥᱤᱝ ᱢᱮᱥᱤᱱ ᱠᱷᱩᱞᱟ ᱠᱷᱟᱱ ᱢᱟ ᱫᱟᱜ ᱫᱤᱱ ᱢᱟ ᱯᱩᱨᱟᱹ ᱡᱚᱨᱚᱜᱼᱟ, ᱮᱱᱠᱷᱟᱱ ᱚᱱᱟ ᱞᱟᱹᱜᱤᱫ ᱛᱮ ᱱᱚᱣᱟ ᱥᱮᱰ ᱞᱮ ᱞᱟᱜᱟᱣ ᱦᱚᱪᱚ ᱠᱮᱜᱼᱟ, ᱛᱟᱠᱤ ᱱᱚᱰᱮ ᱢᱚᱛᱞᱚᱵ ᱥᱮᱯᱴᱤ ᱛᱟᱦᱮᱱ ᱢᱟ᱾ ᱚᱱᱟ ᱞᱟᱹᱜᱤᱫ ᱱᱚᱣᱟ ᱞᱮ ᱞᱟᱜᱟᱣ ᱦᱚᱪᱚ ᱠᱮᱜᱼᱟ᱾ ᱟᱨ ᱥᱮᱰ ᱢᱟ ᱵᱟᱭ ᱛᱟᱦᱮᱸ ᱞᱮᱱᱟ, ᱱᱚᱰᱮ ᱢᱟ ᱯᱩᱨᱟᱹ ᱠᱷᱩᱞᱟ ᱜᱮ ᱛᱟᱦᱮᱸ ᱞᱮᱱᱟ ᱱᱚᱣᱟ, ᱢᱚᱛᱞᱚᱵ ᱱᱚᱰᱮ ᱠᱷᱚᱱᱟᱜ ᱟᱨ ᱱᱚᱰᱮ ᱛᱟᱠ ᱫᱚ ᱯᱩᱨᱟᱹ ᱠᱷᱩᱞᱟ ᱛᱟᱦᱮᱸᱭᱟ᱾ ᱟᱨ ᱢᱚᱛᱞᱚᱵ ᱱᱚᱰᱮ ᱫᱚ ᱨᱟᱪᱟ ᱞᱮᱠᱟ ᱛᱟᱦᱮᱸᱭᱟ᱾ ᱮᱱᱠᱷᱟᱱ ᱱᱤᱛᱚᱜ ᱞᱮ ᱥᱮᱰ ᱠᱮᱫ ᱠᱷᱟᱱ ᱱᱚᱰᱮ ᱦᱚᱸ ᱨᱩᱢ ᱢᱤᱫᱴᱟᱝ ᱚᱰᱚᱠ ᱮᱱᱟ, ᱢᱟᱨᱟᱝ ᱜᱮ ᱚᱰᱚᱠ ᱮᱱᱟ, ᱟᱹᱰᱤ ᱢᱟᱨᱟᱝ ᱧᱚᱜ ᱜᱮᱭᱟ, ᱢᱟᱨᱟᱝ ᱜᱮ, ᱵᱮᱥ ᱜᱮ ᱵᱩᱡᱷᱟᱹᱜ ᱠᱟᱱᱟ᱾ ᱚᱱᱠᱟ ᱞᱟᱭᱤᱴ ᱠᱚᱞᱮ ᱯᱷᱤᱴ ᱠᱟᱜᱼᱟ, ᱯᱟᱝᱠᱷᱟ ᱢᱤᱫᱴᱟᱝ ᱱᱚᱰᱮ ᱞᱮ ᱯᱷᱤᱴ ᱟᱠᱟᱜᱼᱟ᱾ 20 minutes later. ᱱᱚᱛᱮ ᱨᱮ ᱱᱩᱭ ᱰᱷᱟᱝᱠᱚᱲᱮ ᱪᱷᱩᱴᱟᱹᱣ ᱟᱠᱟᱱᱟ᱾ ᱟᱹᱰᱤ ᱫᱤᱱ ᱠᱷᱚᱱ ᱵᱟᱞᱮ ᱰᱷᱟᱝᱠᱚᱲ ᱟᱠᱟᱫᱼᱟ, ᱮᱱᱠᱷᱟᱱ ᱫᱚ ᱫᱟᱜ ᱠᱚ ᱚᱡᱽᱨᱟ ᱜᱮ ᱚᱰᱚᱠᱚᱜ ᱠᱟᱱᱟ᱾ ᱠᱷᱟᱱ ᱛᱮᱦᱮᱧ ᱫᱚ ᱢᱮᱱᱟ, "ᱤᱧ ᱫᱚ ᱰᱷᱟᱝᱠᱚᱲᱟᱹᱧ ᱟᱨ ᱥᱟᱯᱷᱟᱭᱟᱹᱧ ᱟᱨ ᱤᱧ ᱫᱚ ᱱᱚᱰᱮ ᱜᱤᱧ ᱩᱢᱩᱜᱼᱟ᱾" ᱟᱨ ᱡᱟᱦᱟᱸ ᱛᱤᱥ ᱠᱷᱚᱱ ᱢᱚᱴᱚᱨ ᱞᱟᱜᱟᱣ ᱟᱠᱟᱱᱟ, ᱮᱱᱠᱷᱟᱱ ᱢᱟ ᱵᱟᱞᱮ ᱤᱭᱩᱡᱽ ᱵᱟᱲᱟ ᱟᱠᱟᱫᱼᱟ ᱰᱷᱮᱨ ᱢᱟ᱾ ᱛᱚ ᱛᱮᱦᱮᱧ ᱫᱚ ᱯᱩᱨᱟᱹ ᱤᱭᱩᱡᱽ ᱮᱜᱼᱟ, ᱦᱩᱲᱩ ᱞᱤᱧ ᱦᱮᱰᱮᱡᱮᱜᱼᱟ ᱥᱮ᱾ ᱦᱩᱲᱩ ᱦᱮᱰᱮᱡ ᱨᱮ ᱫᱩᱞ ᱵᱟᱠᱷᱨᱟ ᱞᱤᱧ ᱤᱫᱤᱭᱟ, ᱢᱚᱛᱞᱚᱵ ᱵᱷᱟᱯ ᱠᱮᱜᱼᱟ ᱞᱤᱧ᱾ ᱟᱨ ᱢᱮᱱᱟᱭ, "ᱩᱢᱩᱜ ᱟᱹᱧ ᱤᱧ ᱫᱚ ᱱᱚᱰᱮ ᱜᱮ᱾" ᱴᱷᱤᱠ ᱜᱮᱭᱟ, ᱩᱢᱩᱜ ᱢᱮ ᱟᱢ ᱫᱚ᱾ ᱦᱮᱰᱮᱡᱮᱜᱼᱟ, ᱪᱚᱸᱫᱟ ᱟᱠᱟᱫᱼᱟ ᱞᱤᱧ, ᱟᱹᱣᱨᱤ ᱦᱩᱭᱩᱜ, ᱟᱹᱣᱨᱤ ᱵᱷᱟᱯ ᱦᱩᱭᱩᱜᱼᱟ, ᱵᱷᱟᱯᱮᱜᱼᱟ ᱞᱤᱧ᱾ ᱦᱩᱲᱩ ᱞᱤᱧ ᱦᱮᱰᱮᱡᱮᱜᱼᱟ, ᱪᱚᱸᱫᱟ ᱟᱠᱟᱫᱼᱟ ᱞᱤᱧ, ᱦᱩᱭ ᱡᱟᱣᱨᱟᱜ ᱠᱟᱱᱟ ᱱᱟᱦᱟᱜ᱾ ᱢᱟᱫ ᱡᱷᱩᱨᱤ ᱛᱮᱞᱤᱧ ᱤᱥᱤᱱᱮᱜᱼᱟ, ᱦᱮᱰᱮᱡᱮᱜᱼᱟ᱾ ᱚ ᱦᱚᱸ, ᱥᱟᱹᱨᱤ ᱜᱮ ᱟᱹᱰᱤ ᱥᱚᱠᱛᱚ ᱥᱟᱯᱷᱟᱭᱮᱱᱟ, ᱦᱮᱸ ᱥᱮ? ᱮᱱᱟᱝ ᱫᱚ ᱟᱨᱟᱜ ᱟᱨᱟᱜ ᱚᱰᱚᱠᱚᱜ ᱠᱟᱱᱟ ᱛᱟᱦᱮᱸᱫ ᱥᱮ? ᱯᱩᱨᱟᱹ ᱥᱟᱯᱷᱟᱭᱮᱱᱟ᱾ ᱟᱫᱚ ᱥᱟᱯᱷᱟ ᱠᱮᱜ ᱟᱢ ᱛᱟᱞᱟᱝ ᱱᱤᱛᱚᱜ ᱫᱚ, ᱫᱤᱱ ᱩᱢᱩᱜ ᱜᱟᱱᱚᱜᱼᱟ ᱱᱤᱛᱚᱜ ᱫᱚ᱾ ᱚᱱᱟᱜᱮ ᱫᱟᱜ ᱠᱚ ᱤᱭᱟᱹ ᱵᱟᱧᱪᱟᱜᱼᱟ, ᱦᱟᱸᱰᱮᱱᱟᱜ ᱫᱟᱜ ᱛᱟᱵᱚᱱ᱾ ᱟᱵᱚ ᱮᱱᱠᱷᱟᱱ ᱫᱚ ᱴᱟᱝᱠᱤ ᱨᱮ ᱱᱚᱣᱟ ᱜᱮᱵᱚᱱ ᱤᱭᱟᱹᱭᱟ, ᱤᱭᱩᱡᱟ ᱰᱷᱟᱝᱠᱚᱲ᱾ ᱚᱠᱟ ᱥᱮᱫ ᱨᱮ ᱯᱚᱛᱟᱢᱮ ᱨᱟᱜᱮᱜᱼᱟ? ᱚᱧᱡᱚᱞᱤ! ᱚ ᱦᱚᱸ, ᱱᱚᱛᱮ ᱨᱮ ᱯᱟᱞᱮ ᱨᱟᱜᱮᱜᱼᱟ᱾ ᱚᱠᱟ ᱥᱮᱫ ᱨᱮ ᱨᱟᱜᱮᱜᱼᱟᱭ? 1 hour later. ᱛᱤᱱᱟᱹᱜ ᱫᱤᱱ ᱚᱡᱽᱨᱟ ᱜᱮᱢ ᱫᱚᱦᱚᱭᱟ? ᱱᱚᱣᱟ ᱠᱟᱱᱟ ᱵᱟᱛᱷᱨᱩᱢ᱾ ᱧᱩᱛ ᱜᱮᱭᱟ ᱱᱚᱰᱮ ᱫᱚ᱾ ᱞᱟᱭᱤᱴ ᱞᱟᱜᱟᱣ ᱦᱩᱭᱩᱜᱼᱟ᱾ ᱚᱱᱮ ᱫᱟᱜ ᱤᱧ ᱟᱲᱟᱜ ᱧᱚᱜ ᱠᱟᱜᱼᱟ᱾ ᱜᱚᱨᱚᱢ ᱫᱟᱜ ᱤᱧ ᱚᱱ ᱠᱟᱜᱼᱟ᱾ ᱚᱱ ᱮᱱᱟ, ᱛᱚ ᱜᱚᱨᱚᱢᱚᱜᱼᱟ ᱱᱟᱦᱟᱜ ᱫᱟᱜ ᱱᱚᱰᱮ᱾ ᱜᱚᱨᱚᱢ ᱦᱟᱛᱟᱲ ᱠᱟᱛᱮ ᱟᱨ ᱩᱥᱠᱮ ᱵᱟᱫ ᱤᱧ ᱩᱢᱩᱜᱼᱟ᱾ ᱤᱧ ᱩᱢ ᱥᱟᱯᱷᱟᱭᱮᱱᱟ ᱟᱨ ᱱᱤᱛᱚᱜ ᱯᱟᱞᱮᱫ ᱚᱱᱟ ᱞᱩᱜᱽᱲᱤ ᱦᱚᱸ ᱥᱟᱯᱷᱟ ᱦᱩᱭᱩᱜ ᱠᱟᱱᱟ᱾ ᱧᱮᱞ ᱞᱮᱜᱤᱧ ᱱᱤᱛᱚᱝ᱾ ᱥᱟᱯᱷᱟᱭᱮᱱᱟ ᱯᱟᱞᱮ᱾ ᱱᱚᱜᱼᱚᱭ ᱢᱮᱥᱤᱱ ᱠᱷᱚᱱ ᱚᱰᱚᱠ ᱠᱟᱛᱮ ᱱᱚᱜᱼᱚᱭ ᱥᱟᱯᱷᱟ ᱠᱮᱜᱼᱟᱹᱧ ᱟᱨ ᱛᱟᱥᱮ ᱟᱠᱟᱜᱼᱟᱹᱧ ᱱᱚᱜᱼᱚᱭ ᱱᱚᱝᱠᱟ᱾ ᱛᱟᱥᱮ ᱵᱟᱲᱟ ᱦᱩᱭ ᱠᱮᱜᱼᱟᱹᱧ᱾ ᱥᱚᱵᱽᱡᱤ ᱠᱚᱞᱮ ᱟᱹᱜᱩ ᱟᱠᱟᱫᱤᱧᱟ ᱠᱚ ᱱᱚᱜᱼᱚᱭ ᱩᱱᱟᱹᱜ ᱰᱷᱮᱨ᱾ ᱦᱚᱲ ᱞᱮ ᱠᱚᱢ ᱜᱮᱭᱟ ᱟᱨ ᱩᱱᱟᱹᱜ ᱰᱷᱮᱨ ᱥᱚᱵᱽᱡᱤ ᱠᱚ ᱟᱹᱜᱩ ᱟᱠᱟᱫᱼᱟ᱾ ᱚᱱᱟ ᱠᱮᱵᱮᱡᱽ ᱠᱚ ᱢᱮᱱᱟᱜᱼᱟ, ᱟᱨ ᱱᱚᱣᱟ ᱨᱮ ᱪᱮᱫ ᱠᱚ ᱢᱮᱱᱟᱜᱼᱟ? ᱯᱮᱸᱭᱟᱡᱽ ᱟᱲᱟᱜ ᱢᱮᱱᱟᱜᱼᱟ, ᱢᱤᱛᱷᱤ ᱟᱲᱟᱜ ᱢᱮᱱᱟᱜᱼᱟ, ᱟᱨ ᱯᱮᱸᱭᱟᱡᱽ ᱫᱟ ᱠᱚᱦᱚᱸ ᱢᱮᱱᱟᱜᱼᱟ, ᱟᱨ ᱵᱟᱦᱟ ᱠᱚᱯᱤ᱾ ᱵᱟᱦᱟ ᱠᱚᱯᱤ ᱥᱮ ᱪᱮᱫ ᱠᱟᱱᱟ? ᱟᱨ ᱱᱚᱛᱮ ᱨᱮ ᱞᱚᱠᱤ ᱢᱮᱱᱟᱜᱼᱟ᱾ ᱟᱨ ᱱᱚᱣᱟ ᱟᱲᱟᱜ ᱠᱚᱫᱚ ᱱᱤᱛᱚᱝ ᱫᱚ ᱯᱷᱨᱤᱡᱽ ᱨᱮ ᱥᱟᱢᱵᱟᱣ ᱠᱟᱜ ᱦᱩᱭᱩᱜᱼᱟ᱾ ᱟᱨ ᱯᱷᱨᱤᱡᱽ ᱪᱮᱫ ᱞᱟᱹᱜᱤᱫ ᱢᱮᱱᱟᱜᱼᱟ? ᱱᱚᱜᱼᱚᱭ ᱯᱮᱸᱭᱟᱡᱽ ᱟᱲᱟᱜ ᱤᱧ ᱥᱟᱢᱵᱟᱣ ᱠᱮᱜᱼᱟ᱾ ᱟᱨ ᱚᱱᱟ, ᱟᱨ ᱪᱮᱫ ᱟᱲᱟᱜ ᱢᱮᱱᱟᱜᱼᱟ? ᱚᱱᱟ ᱢᱮᱛᱷᱤ, ᱚᱱᱟ ᱢᱮᱛᱷᱤ ᱠᱚᱦᱚᱸᱧ ᱥᱟᱢᱵᱟᱣ ᱠᱟᱜᱼᱟ ᱯᱷᱨᱤᱡᱽ ᱨᱮ᱾ ᱟᱨ ᱜᱟᱯᱟ ᱥᱮᱛᱟᱜ ᱚᱰᱚᱠ ᱠᱟᱛᱮ ᱩᱛᱩ ᱦᱩᱭᱩᱜᱼᱟ᱾ ᱱᱚᱣᱟ ᱦᱚᱸ ᱥᱟᱢᱵᱟᱣ ᱦᱩᱭ ᱠᱮᱜᱼᱟᱹᱧ ᱱᱚᱜᱼᱚᱭ᱾ ᱟᱨ ᱵᱚᱱᱫᱚ ᱠᱟᱛᱮᱧ ᱫᱚᱦᱚ ᱠᱟᱜᱼᱟ᱾ ᱟᱨ ᱦᱟᱱᱟ ᱵᱤᱞᱟᱹᱛᱤ ᱠᱚᱫᱚ ᱛᱟᱦᱮᱸ ᱦᱚᱪᱚᱱ, ᱵᱟᱹᱧ ᱵᱟᱭ ᱵᱟᱲᱟᱭᱟ ᱚᱱᱟ ᱠᱚᱫᱚ᱾ ᱮᱭᱥᱮ ᱚᱨᱤᱡᱤᱱᱟᱞ ᱡᱚᱢ ᱦᱩᱭᱩᱜᱼᱟ ᱣᱤᱫᱟᱣᱩᱴ ᱯᱷᱨᱤᱡᱟᱜ᱾ ᱱᱚᱰᱮ ᱫᱚ ᱢᱮᱜᱤᱧ ᱪᱚᱸᱫᱟ ᱟᱠᱟᱜᱼᱟ᱾ ᱜᱤᱫᱽᱨᱟᱹ ᱠᱚ ᱦᱮᱡ ᱟᱠᱟᱱᱟ, ᱩᱱᱠᱩᱧ ᱠᱷᱟᱣᱟ ᱠᱚ ᱞᱟᱹᱜᱤᱫ᱾ ᱤᱧ ᱫᱚ ᱢᱮᱨᱟᱞᱤᱧ ᱡᱚᱢᱮᱜᱼᱟ᱾ ᱦᱩᱭᱱᱟ, ᱟᱬᱜᱚ ᱞᱟᱹᱜᱤᱫ ᱱᱤᱛᱚᱜ ᱫᱚᱧ ᱮᱢᱟ ᱠᱚᱣᱟ᱾ ᱟᱨ ᱱᱚᱣᱟ ᱤᱫᱤᱭᱟᱠᱤᱱ ᱢᱮ ᱫᱩ᱾ ᱤᱧ ᱮᱢ ᱟᱠᱟᱫ ᱯᱮᱭᱟ, ᱢᱟ ᱞᱟᱹᱭ ᱯᱮ᱾ ᱪᱟᱣᱢᱤᱱ ᱟᱨ ᱥᱟᱥᱟᱝ᱾ ᱟᱨ ᱟᱹᱵᱤᱱ ᱞᱟᱹᱭ ᱵᱤᱱ ᱪᱮᱫ ᱠᱟᱱᱟ? ᱪᱟᱣᱢᱤᱱ ᱟᱨ ᱥᱟᱥᱟᱝ᱾ Chowmein, chowmein. Maggi है जी, मैगी। चाउमीन नहीं है, मैगी है। ᱟᱫᱚ ᱪᱟᱣᱢᱤᱱ ᱤᱧ ᱡᱚᱢ ᱫᱚ ᱤᱧ ᱫᱚ, ᱚᱱᱟᱛᱮ ᱪᱟᱣᱢᱤᱱ ᱜᱤᱧ ᱞᱟᱹᱭ ᱪᱟᱣᱢᱤᱱ ᱫᱚ, ᱪᱟᱣᱢᱤᱱ तो येलो येलो नहीं ना बनता है। ᱱᱚᱣᱟ ᱫᱚ ᱵᱟᱝ ᱠᱟᱱᱟ, ᱱᱚᱣᱟ ᱫᱚ ᱢᱮᱜᱤ ᱠᱟᱱᱟ, ᱢᱮᱜᱤ᱾ ᱟᱫᱚ ᱟᱞᱮ ᱫᱚ ᱰᱷᱮᱨ ᱫᱚ ᱪᱟᱣᱢᱤᱱ ᱞᱮ ᱡᱚᱢᱟ ᱥᱮ, ᱚᱱᱟᱛᱮ ᱢᱮᱜᱤ ᱫᱚᱧ ᱦᱤᱲᱤᱧ ᱟᱠᱟᱫᱼᱟ᱾ ᱱᱤᱛᱚᱜ ᱫᱚ Maggi party, Maggi party, Maggi party, Maggi party. ᱥᱮᱸᱜᱮᱞ ᱡᱩᱞ ᱦᱟᱱᱛᱟᱲᱟᱜ ᱵᱤᱱ, ᱦᱮᱸ᱾ ᱵᱟᱵᱟ, ᱯᱩᱸᱰ ᱜᱮᱭᱟ ᱥᱮ? ᱟᱨ ᱱᱚᱣᱟ ᱛᱩᱞᱥᱤ ᱛᱤᱱᱟᱹᱜ ᱪᱮᱦᱨᱟ ᱧᱮᱞᱚᱜ ᱠᱟᱱᱟ᱾ ᱡᱩᱫᱤ ᱵᱞᱚᱜ ᱯᱮ ᱠᱩᱥᱤᱭᱟᱜᱼᱟ, ᱮᱱᱠᱷᱟᱱ ᱞᱟᱭᱤᱠ ᱠᱟᱜ ᱯᱮ ᱜᱮ, ᱥᱮᱭᱟᱨ ᱠᱟᱜ ᱯᱮ, ᱟᱨ ᱡᱟᱦᱟᱸᱭ ᱠᱚ ᱱᱟᱣᱟ ᱜᱮᱯᱮ ᱦᱮᱡ ᱟᱠᱟᱱᱟ, ᱮᱠᱫᱚᱢ ᱥᱟᱵᱥᱠᱨᱟᱭᱤᱵ ᱠᱟᱜ ᱯᱮ, ᱡᱟᱹᱨᱩᱲ ᱥᱮ ᱥᱟᱯᱳᱨᱴ ᱤᱧ ᱯᱮ᱾ ᱢᱟ ᱛᱚᱵᱮ ᱛᱮᱦᱮᱧᱟᱜ ᱵᱞᱚᱜ ᱫᱚ ᱱᱤᱝᱠᱟᱹ ᱜᱮ, ᱟᱨ ᱱᱮᱠᱥᱴ ᱵᱞᱚᱜ ᱨᱮᱵᱚᱱ ᱧᱟᱯᱟᱢᱟ᱾ ᱟᱨ ᱛᱚᱵᱮ ᱠᱷᱟᱱ ᱛᱮᱦᱮᱧ ᱫᱚ ᱵᱟᱭ ᱵᱟᱭ᱾